ᱦᱟᱭ ᱜᱟᱛᱮ ᱠᱚ, ᱧᱮᱞ ᱯᱮ, ᱤᱭᱩᱴᱩᱵᱽ ᱨᱮ ᱩᱱᱤ ᱦᱚᱲ ᱜᱮ ᱥᱟᱠᱥᱮᱥ ᱠᱟᱱᱟ, ᱩᱱᱤ ᱦᱚᱲ ᱜᱮ ᱥᱟᱠᱥᱮᱥ ᱠᱟᱱᱟ, ᱚᱠᱚᱭ ᱡᱟᱦᱟᱸᱭ ᱠᱩᱨᱩᱢᱩᱴᱩ ᱮᱴᱟᱜ ᱦᱚᱲ ᱠᱷᱚᱱ ᱟᱹᱰᱤ ᱡᱟᱹᱥᱛᱤ ᱠᱷᱟᱴᱟᱜ ᱠᱟᱱᱟᱭ ᱵᱟ ᱮᱴᱟᱜ ᱦᱚᱲ ᱠᱷᱚᱱ ᱟᱹᱰᱤ ᱡᱟᱹᱥᱛᱤ ᱠᱩᱨᱩᱢᱩᱴᱩ ᱞᱟᱜᱟᱣ ᱠᱟᱱᱟ, ᱩᱱᱤ ᱦᱚᱲ ᱜᱮ ᱤᱭᱩᱴᱩᱵᱽ ᱨᱮ ᱥᱟᱠᱥᱮᱥ ᱠᱟᱱᱟᱭ᱾ ᱛᱚ ᱪᱮᱫᱟᱜ ᱟᱢ ᱵᱟᱝ ᱥᱟᱠᱥᱮᱥ ᱫᱟᱲᱮᱭᱟᱜ ᱟᱢ ᱥᱮ ᱤᱧ ᱪᱮᱫᱟᱜ ᱵᱟᱝ ᱥᱟᱠᱥᱮᱥ ᱫᱟᱲᱮᱭᱟᱜ ᱟᱹᱧ? ᱢᱚᱱᱮ ᱨᱮ ᱱᱤᱛᱚᱜ ᱜᱮ ᱡᱟᱜᱟᱣ ᱯᱮ ᱡᱮ ᱤᱧ ᱦᱚᱸ ᱤᱭᱩᱴᱩᱵᱽ ᱨᱮ ᱥᱟᱠᱥᱮᱥ ᱫᱟᱲᱮᱭᱟᱜᱼᱟ᱾ ᱱᱤᱛᱚᱜ ᱡᱟᱦᱟᱸᱭ ᱟᱵᱚ ᱥᱟᱱᱛᱟᱲᱤ ᱛᱮ ᱡᱟᱦᱟᱸ ᱨᱤᱞᱮᱴᱮᱰ ᱵᱷᱤᱰᱤᱭᱳ ᱠᱚ ᱵᱮᱱᱟᱣ ᱫᱟᱠᱚ, ᱱᱩᱠᱩ ᱵᱚᱭᱦᱟ ᱠᱚ ᱢᱟᱲᱟᱝ ᱥᱮᱫ ᱞᱟᱦᱟ ᱤᱫᱤ ᱠᱟᱱᱟ ᱠᱚ᱾ ᱪᱮᱫᱟᱜ ᱟᱵᱚ, ᱪᱮᱫᱟᱜ ᱩᱱᱠᱩ ᱞᱮᱠᱟ ᱟᱵᱚ ᱵᱟᱵᱚ ᱜᱨᱳ ᱫᱟᱲᱮᱭᱟᱜᱼᱟ ᱟᱵᱚ ᱪᱮᱱᱮᱞ ᱠᱚ? ᱟᱵᱚᱣᱟᱜ ᱪᱮᱫᱟᱜ ᱵᱷᱤᱰᱤᱭᱳ ᱠᱚ ᱵᱟᱝ ᱨᱮᱝᱠᱚᱜᱼᱟ? ᱪᱮᱫᱟᱜ, ᱪᱮᱫ ᱠᱷᱟᱹᱛᱤᱨ ᱛᱮ ᱵᱷᱤᱰᱤᱭᱳ ᱨᱮ ᱵᱟᱝ ᱨᱮᱝᱠᱚᱜ ᱠᱟᱱᱟ? ᱚᱱᱟ ᱨᱮᱱᱟᱜ ᱜᱟᱹᱞᱛᱤ ᱯᱟᱸᱡᱟᱭᱟᱵᱚ᱾ ᱛᱚ ᱧᱮᱞ ᱯᱮ, ᱟᱯᱮ ᱦᱚᱭᱛᱳ ᱵᱷᱟᱵᱟᱭᱟᱯᱮ ᱤᱧᱟᱹᱜ ᱪᱮᱱᱮᱞ ᱨᱮ ᱵᱷᱤᱭᱩᱡᱽ ᱵᱟᱹᱪᱩᱜᱼᱟ᱾ ᱧᱮᱞ ᱯᱮ ᱜᱟᱛᱮ ᱠᱚ, ᱤᱧ ᱫᱚ ᱚᱠᱟ ᱨᱤᱞᱮᱴᱮᱰ ᱠᱚᱱᱴᱮᱱᱴ ᱰᱟᱞᱟᱣᱟᱹᱧ, ᱚᱱᱟ ᱦᱤᱥᱟᱹᱵ ᱛᱮ ᱤᱧᱟᱹᱜ ᱪᱮᱱᱮᱞ ᱨᱮᱫᱚ ᱵᱷᱤᱭᱩᱡᱽ ᱫᱚ ᱤᱧ ᱫᱚ ᱵᱷᱟᱵᱟᱹᱧ ᱤᱧᱟᱹᱜ ᱫᱚ ᱴᱷᱤᱠ ᱜᱮᱭᱟ᱾ ᱛᱚᱵᱮ ᱧᱮᱞ ᱯᱮ, ᱟᱯᱮ ᱡᱩᱫᱤ ᱱᱤᱭᱩᱡᱽ ᱠᱤᱝᱵᱟ ᱠᱚᱢᱮᱰᱤ ᱠᱤᱝᱵᱟ ᱨᱳᱥᱴᱤᱝ ᱨᱤᱞᱮᱴᱮᱰ ᱵᱷᱤᱰᱤᱭᱳ ᱟᱯᱞᱳᱰ ᱮᱫᱼᱟ ᱯᱮ, ᱛᱟᱦᱚᱞᱮ ᱟᱯᱮᱭᱟᱜ ᱪᱮᱱᱮᱞ ᱨᱮ ᱪᱮᱫᱟᱜ ᱵᱷᱤᱭᱩᱡᱽ ᱵᱟᱝ ᱦᱤᱡᱩᱜᱼᱟ? ᱚᱵᱚᱥᱥᱳᱭ ᱦᱤᱡᱩᱜᱼᱟ᱾ ᱤᱭᱩᱴᱩᱵᱽ ᱨᱮ ᱚᱠᱟ ᱦᱚᱲ ᱡᱟᱹᱥᱛᱤ ᱠᱩᱥᱤᱭᱟᱜ ᱠᱟᱱᱟ, ᱟᱢ ᱱᱚᱣᱟ ᱨᱤᱞᱮᱴᱮᱰ ᱡᱩᱫᱤ ᱵᱷᱤᱰᱤᱭᱳ ᱵᱮᱱᱟᱣ ᱫᱟᱢ ᱥᱮ, ᱛᱟᱦᱚᱞᱮ ᱟᱢᱟᱜ ᱦᱚᱸ ᱪᱮᱫᱟᱜ ᱵᱷᱤᱰᱤᱭᱳ ᱵᱟᱝ, ᱟᱢᱟᱜ ᱵᱷᱤᱰᱤᱭᱳ ᱚᱲᱮᱡ ᱯᱟᱲᱟᱜ ᱜᱮ ᱪᱟᱞᱟᱜᱼᱟ᱾ ᱛᱚ ᱜᱟᱛᱮ ᱠᱚ, ᱧᱮᱞ ᱯᱮ, ᱱᱤᱛᱚᱜ ᱡᱟᱦᱟᱸ ᱨᱤᱞᱮᱴᱮᱰ ᱵᱷᱤᱰᱤᱭᱳ ᱠᱚᱱᱴᱮᱱᱴ ᱵᱮᱱᱟᱣ ᱫᱟᱯᱮ ᱥᱮ, ᱟᱯᱮ ᱚᱱᱟ ᱨᱤᱞᱮᱴᱮᱰ ᱜᱮ ᱵᱷᱤᱰᱤᱭᱳ ᱠᱚᱱᱴᱮᱱᱴ ᱵᱮᱱᱟᱣ ᱯᱮ᱾ ᱤᱭᱩᱴᱩᱵᱽ ᱨᱮ ᱚᱠᱟ, ᱧᱮᱞ ᱢᱮ, ᱱᱤᱛᱚᱜ ᱚᱠᱟ ᱵᱟᱡᱟᱨ ᱪᱟᱹᱞᱩᱜ ᱠᱟᱱᱟ ᱥᱮ, ᱟᱢ ᱦᱚᱸ ᱱᱚᱣᱟ ᱵᱟᱡᱟᱨ ᱚᱱᱩᱡᱟᱭᱤ ᱛᱮ ᱥᱮ ᱚᱱᱟ ᱵᱟᱡᱟᱨ ᱪᱮᱫ ᱞᱮᱠᱟ ᱪᱟᱞᱟᱜ ᱠᱟᱱᱟ ᱥᱮ, ᱟᱢ ᱦᱚᱸ ᱚᱱᱟ ᱚᱱᱩᱡᱟᱭᱤ ᱛᱮ ᱟᱢ ᱡᱩᱫᱤ ᱱᱤᱡᱮ ᱵᱟᱝ ᱯᱟᱞᱴᱟᱣ ᱫᱟᱲᱮᱭᱟᱜᱼᱟᱢ ᱥᱮ, ᱟᱢ ᱦᱚᱸ ᱱᱤᱡᱮ ᱦᱚᱸ ᱡᱩᱫᱤ ᱚᱱᱟ ᱴᱟᱭᱤᱢ ᱥᱟᱶᱛᱮ ᱡᱩᱫᱤ ᱵᱟᱝ ᱥᱮᱱ ᱫᱟᱲᱮᱭᱟᱜᱼᱟᱢ ᱥᱮ, ᱛᱟᱦᱚᱞᱮ ᱟᱢ ᱟᱹᱰᱤ ᱜᱟᱱ ᱛᱟᱭᱱᱚᱢ ᱨᱮ ᱧᱩᱨᱩᱜ ᱟᱢ᱾ ᱟᱨ ᱚᱱᱟ ᱠᱷᱟᱹᱛᱤᱨ ᱛᱮ ᱞᱟᱹᱭᱟᱢ ᱠᱟᱱᱟ, ᱟᱯᱮ ᱠᱚ ᱡᱟᱛᱮ ᱛᱟᱭᱱᱚᱢ ᱨᱮ ᱵᱟᱝᱯᱮ ᱧᱩᱨᱩᱜ ᱢᱟ ᱤᱧ ᱞᱮᱠᱟ, ᱚᱱᱟ ᱠᱷᱟᱹᱛᱤᱨ ᱛᱮ ᱟᱯᱮ ᱢᱳᱴᱤᱵᱷᱮᱴ ᱤᱧ ᱮᱢᱟᱭᱮᱫ ᱯᱮᱭᱟ ᱡᱮ ᱴᱟᱭᱤᱢ ᱥᱟᱞᱟᱜ ᱟᱯᱮ ᱛᱟᱞ ᱢᱤᱞᱟᱹᱣ ᱠᱟᱛᱮ ᱪᱟᱞᱟᱜ ᱯᱮ᱾ ᱟᱨ ᱴᱟᱭᱤᱢ ᱥᱟᱞᱟᱜ ᱡᱩᱫᱤ ᱛᱟᱞ ᱢᱤᱞᱟᱹᱣ ᱠᱟᱛᱮ ᱵᱟᱝᱯᱮ ᱥᱮᱱ ᱫᱟᱲᱮᱭᱟᱜᱼᱟ ᱥᱮ, ᱛᱟᱦᱚᱞᱮ ᱟᱯᱮ ᱫᱚ ᱟᱹᱰᱤ ᱛᱟᱭᱚᱢ ᱨᱮ ᱛᱟᱦᱮᱱᱟᱯᱮ᱾ ᱟᱨ ᱚᱱᱟ ᱠᱷᱟᱹᱛᱤᱨ ᱛᱤᱧ ᱞᱟᱹᱭᱟᱯᱮ ᱠᱟᱱᱟ, ᱡᱟᱦᱟᱸᱭ ᱜᱮ ᱡᱟᱦᱟᱸ ᱨᱤᱞᱮᱴᱮᱰ ᱠᱚᱱᱴᱮᱱᱴ ᱵᱮᱱᱟᱣ ᱫᱟᱯᱮ ᱥᱮ, ᱟᱯᱮ ᱱᱚᱣᱟ ᱨᱤᱞᱮᱴᱮᱰ ᱮᱰᱵᱷᱟᱱᱥ ᱮᱢ ᱨᱮᱱᱟᱜ ᱠᱳᱥᱤᱥ ᱯᱮ᱾